ᱥᱟᱱᱟᱢ ᱠᱚ ᱥᱟᱹᱜᱩᱱ ᱡᱚᱦᱟᱨ᱾ ᱟᱨ ᱤᱧ ᱜᱮ ᱱᱟᱨᱟᱭᱚᱬ ᱵᱟᱥᱠᱮ᱾ ᱟᱨ ᱪᱟᱴ ᱡᱚᱢ ᱪᱚᱞᱚ ᱵᱚᱱ ᱪᱟᱞᱟᱜᱼᱟ᱾ ᱥᱟᱱᱟᱢ ᱠᱚ, ᱱᱤᱛᱚᱜ ᱞᱤᱧ ᱪᱟᱞᱟᱣ ᱞᱮᱱᱟ ᱟᱹᱜᱩ, ᱠᱤᱱᱛᱩ ᱞᱮᱴ ᱧᱚᱜᱚᱜᱼᱟ᱾ ᱛᱚ ᱤᱱᱟᱹ ᱯᱚᱨᱮ ᱱᱤᱛᱚᱜ ᱵᱚᱱ ᱧᱮᱞᱟ ᱱᱟᱦᱟᱜ, ᱪᱟᱞᱟᱣ ᱦᱩᱭᱩᱜ ᱠᱟᱱᱟ᱾ ᱛᱚᱵᱚᱱ ᱟᱹᱜᱩ ᱞᱮᱱᱠᱷᱟᱱ ᱟᱯᱮ ᱥᱟᱶ ᱤᱧ ᱧᱟᱯᱟᱢ ᱫᱟᱲᱮᱭᱟᱜᱼᱟ, ᱪᱮᱫ ᱞᱮᱠᱟ ᱡᱚᱢᱟᱜ ᱠᱚ ᱵᱮᱱᱟᱣ᱾ ᱥᱟᱱᱟᱢ ᱠᱚ ᱟᱹᱜᱩᱭᱟᱠᱚ ᱱᱚᱜᱼᱚᱭ ᱛᱚᱨᱟ᱾ ᱟᱨ ᱱᱤᱛᱚᱜ ᱵᱚᱱ ᱡᱚᱢ ᱞᱮᱜᱮ, ᱪᱚᱞᱚ, ᱪᱮᱫ ᱞᱮᱠᱟ ᱵᱩᱡᱷᱟᱹᱜ ᱠᱟᱱᱟ᱾ ᱥᱟᱱᱟᱢ ᱠᱚ ᱱᱤᱛᱚᱜ ᱠᱚ ᱟᱡᱚᱢᱟᱹᱧ ᱠᱟᱱᱟ ᱦᱟᱸᱜ, ᱧᱮᱞ ᱫᱟᱲᱮᱭᱟᱜ ᱯᱮ᱾ ᱟᱹᱰᱤ ᱴᱮᱥᱴ ᱵᱩᱡᱷᱟᱹᱜ ᱠᱟᱱᱟ᱾ ᱱᱚᱸᱰᱮ ᱜᱮ ᱵᱞᱚᱜ ᱟᱨ ᱢᱟᱲᱟᱝ ᱥᱮᱫ ᱵᱚᱱ ᱧᱮᱞᱟ᱾ ᱥᱟᱱᱟᱢ ᱠᱚ ᱡᱚᱢ ᱦᱩᱭᱮᱱ ᱛᱮ ᱱᱤᱛᱚᱜ ᱞᱤᱧ ᱪᱟᱞᱟᱜ ᱞᱟᱹᱜᱤᱫᱼᱟ, ᱪᱟᱞᱟᱜ ᱠᱟᱱᱟᱞᱤᱧ᱾ ᱟᱨ ᱡᱚᱢ ᱵᱟᱲᱟ ᱦᱩᱭᱱᱟ, ᱟᱹᱰᱤ ᱴᱮᱥᱴ ᱜᱮ ᱵᱩᱡᱷᱟᱹᱣ ᱮᱱᱟ, ᱠᱤᱱᱛᱩ ᱦᱟᱲᱦᱟᱫ ᱞᱟᱡ ᱥᱚᱠᱛᱚ, ᱢᱚᱪᱟ ᱠᱚ ᱦᱟᱲᱦᱟᱫ ᱜᱮ ᱵᱩᱡᱷᱟᱹᱜ ᱠᱟᱱᱟ᱾ ᱟᱨ ᱱᱤᱛᱚᱜ ᱫᱚᱞᱤᱧ ᱪᱟᱞᱟᱜ ᱠᱟᱱᱟ ᱦᱟᱸᱜ, ᱱᱚᱸᱰᱮ ᱜᱮ ᱵᱞᱚᱜ ᱫᱚ ᱮᱱᱰ ᱦᱩᱭᱩᱜᱼᱟ᱾ ᱥᱟᱱᱟᱢ ᱠᱚ, ᱟᱨ ᱡᱚᱠᱷᱚᱱ ᱡᱚ ᱯᱟᱨᱠ ᱤᱧ ᱫᱮᱠᱷᱟᱣᱟᱫ ᱯᱮ ᱛᱟᱦᱮᱸᱫ, ᱚᱱᱟ ᱯᱟᱨᱠ ᱞᱤᱧ ᱵᱚᱞᱚ ᱛᱚᱨᱟᱜ ᱠᱟᱱᱟᱞᱤᱧ᱾ ᱛᱚ ᱧᱮᱞ ᱫᱟᱲᱮᱭᱟᱜ ᱠᱟᱱᱟ ᱯᱮ ᱜᱮᱴ ᱠᱚ ᱱᱤᱛᱚᱜ ᱢᱟ ᱥᱟᱯᱷᱟ, ᱤᱱᱟᱹ ᱟᱨ ᱠᱷᱩᱵ ᱰᱷᱮᱨ ᱦᱚᱲ ᱠᱚ ᱦᱮᱡ ᱟᱠᱟᱱᱟ᱾ ᱟᱨ ᱪᱚᱞᱚ ᱵᱚᱱ ᱧᱮᱞᱟ, ᱫᱟᱬᱟ ᱧᱚᱜᱟ ᱵᱚᱱ, ᱛᱟᱨᱯᱚᱨᱮ ᱵᱚᱱ ᱪᱟᱞᱟᱜᱼᱟ ᱚᱲᱟᱜ ᱥᱮᱫ ᱜᱮ᱾ ᱛᱚ ᱧᱩᱛ ᱜᱮ ᱧᱮᱞᱚᱜ ᱠᱟᱱᱟ, ᱪᱮᱫᱟᱜ ᱥᱮ ᱱᱚᱝᱠᱟ ᱞᱟᱭᱤᱴ ᱚᱱᱠᱟ ᱵᱮᱥ ᱴᱷᱤᱠ ᱵᱟᱠᱚ ᱞᱟᱜᱟᱣ ᱟᱠᱟᱫᱼᱟ᱾ ᱜᱚᱴᱟ ᱜᱚᱴᱟ ᱜᱮᱠᱚ ᱞᱟᱜᱟᱣ ᱟᱠᱟᱫᱼᱟ, ᱢᱤᱫᱴᱤᱡ ᱫᱚ ᱵᱚᱸᱫᱽ ᱵᱚᱸᱫᱽ ᱜᱮ ᱧᱮᱞᱚᱜ ᱠᱟᱱᱟ᱾ ᱛᱚ ᱱᱚᱸᱰᱮ ᱜᱮ ᱱᱟᱦᱟᱜ ᱯᱷᱟᱨᱪᱟ ᱜᱮ ᱧᱮᱞᱚᱜᱼᱟ᱾ ᱛᱚ ᱵᱚᱱ ᱤᱱᱟᱹ ᱜᱮᱵᱚᱱ ᱠᱟᱛᱷᱟᱜᱼᱟ, ᱪᱚᱞᱚ ᱢᱟᱲᱟᱝ ᱥᱮᱫ ᱵᱚᱱ ᱧᱮᱞᱟ᱾ ᱠᱷᱩᱵ ᱰᱷᱮᱨ ᱦᱚᱲ ᱠᱚ ᱦᱮᱡ ᱟᱠᱟᱱᱟ ᱟᱨ ᱠᱷᱩᱵ ᱱᱤᱛᱚᱜ ᱫᱚ ᱚᱱᱠᱟ ᱛᱮ ᱪᱚ᱾ ᱛᱚ ᱟᱹᱭᱩᱵ ᱨᱮ ᱠᱷᱩᱵ ᱰᱷᱮᱨ ᱠᱚ ᱦᱚᱲ ᱠᱚ ᱦᱮᱡ ᱡᱟᱣᱨᱟ ᱟᱠᱟᱱᱟ ᱠᱚ᱾ ᱟᱨ ᱱᱚᱜᱼᱚ ᱱᱚᱝᱠᱟ ᱠᱚ ᱠᱷᱮᱞᱳᱭᱮᱫᱼᱟ ᱠᱚ᱾ ᱟᱨ ᱪᱮᱫ ᱤᱧ ᱞᱟᱹᱭᱟ, ᱤᱱᱟᱹᱜᱮ᱾ ᱛᱚ ᱱᱚᱜᱼᱚ ᱱᱚᱸᱰᱮ ᱜᱮ ᱵᱞᱚᱜ ᱫᱚ ᱮᱱᱰ ᱦᱩᱭᱩᱜᱼᱟ, ᱢᱟᱲᱟᱝ ᱥᱮᱫ ᱜᱮᱵᱚᱱ ᱪᱟᱞᱟᱜᱼᱟ᱾ ᱚᱠᱟ ᱫᱤᱥᱚᱢ ᱠᱩᱲᱤ ᱪᱚᱭᱟᱭ ᱟᱬᱜᱚ ᱟᱠᱟᱱ, ᱠᱷᱟᱹᱞᱤ ᱡᱩᱣᱟᱹᱱ ᱠᱩᱲᱤᱭᱟᱜ ᱫᱚᱭᱟ ᱩᱢᱮᱨ ᱠᱩᱲᱤᱭᱟᱜ᱾ ᱥᱟᱱᱟᱢ ᱠᱚ ᱥᱮᱴᱮᱨ ᱜᱚᱫ ᱠᱟᱹᱱᱟᱹᱧ ᱚᱲᱟᱜ ᱛᱮ᱾ ᱟᱨ ᱥᱟᱱᱟᱢ ᱠᱚ ᱡᱚᱢ ᱵᱟᱲᱟ ᱦᱩᱭᱮᱱ ᱛᱮ ᱱᱤᱛᱚᱜ ᱫᱚ ᱵᱞᱚᱜ ᱫᱚ ᱮᱱᱰ ᱦᱩᱭᱩᱜᱼᱟ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱯᱮ᱾ ᱡᱚᱦᱟᱨ ᱜᱮ᱾